ᱮ ᱜᱚ ᱪᱟᱢᱯᱟ ᱵᱟᱦᱟ, ᱵᱩᱨᱩ ᱫᱟᱨᱮ ᱨᱮ ᱵᱟᱦᱟ ᱟᱠᱟᱱ ᱥᱚᱛᱮ ᱢᱟᱫᱚᱲᱟ᱾ ᱮ ᱜᱚ ᱱᱤᱪᱚᱞ ᱡᱷᱟᱨᱱᱟ᱾ ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱢᱤᱫᱴᱟᱝ ᱱᱟᱣᱟ ᱵᱷᱤᱰᱤᱭᱳ ᱟᱛᱮᱧ ᱦᱮᱡ ᱟᱠᱟᱱᱟ᱾ ᱛᱮᱦᱮᱧ ᱫᱚ ᱦᱩᱭᱩᱜ ᱠᱟᱱᱟ, ᱟᱨ ᱱᱚᱣᱟ ᱟᱹᱛᱩ ᱧᱩᱛᱩᱢ ᱫᱚ ᱢᱚᱥᱟᱵᱚᱱᱤ᱾ ᱢᱚᱥᱟᱵᱚᱱᱤ ᱟᱹᱛᱩᱧ ᱦᱮᱡ ᱟᱠᱟᱱᱟ᱾ ᱟᱨ ᱱᱚᱰᱮ ᱡᱟᱦᱟᱸᱭ ᱟᱵᱚᱭᱤᱡ ᱯᱟᱹᱦᱤᱞ ᱥᱮᱨᱮᱧ ᱨᱩᱥᱤᱠᱟ, ᱟᱸᱡᱚᱢ ᱟᱠᱟᱫ ᱛᱟᱭᱟᱵᱚᱱ ᱥᱟᱱᱟᱢ ᱡᱟᱭᱜᱟ ᱨᱮᱜᱮ ᱥᱮ ᱥᱴᱮᱡᱽ ᱨᱮ, ᱡᱮᱠᱳᱱᱳ ᱯᱨᱳᱜᱨᱟᱢ ᱨᱮ, ᱯᱟᱹᱦᱤᱞ, ᱟᱹᱰᱤ ᱯᱟᱹᱦᱤᱞ, ᱡᱟᱦᱟᱸ ᱫᱚ ᱥᱮᱨᱮᱧ ᱨᱮᱱ ᱪᱮᱫ ᱦᱚᱸ ᱵᱟᱵᱚᱱ ᱵᱟᱲᱟᱭ ᱛᱟᱦᱮᱸᱫ, ᱚᱱᱠᱟᱱᱤᱡ ᱨᱩᱥᱤᱠᱟ ᱥᱟᱞᱟᱜ ᱤᱧ ᱩᱯᱨᱩᱢ ᱵᱚᱱᱟ᱾ ᱩᱱᱤ ᱫᱚ ᱧᱩᱛᱩᱢ ᱛᱟᱭ ᱫᱚ ᱦᱩᱭᱩᱜ ᱠᱟᱱᱟ ᱢᱟᱱᱚᱛᱟᱱ ᱥᱤᱢᱚᱞ ᱴᱩᱰᱩ᱾ ᱡᱚᱦᱟᱨ ᱜᱮ᱾ ᱡᱚᱦᱟᱨ᱾ ᱟᱨ ᱩᱱᱤᱭᱟᱜ ᱚᱲᱟᱜ ᱦᱚᱸ ᱦᱮᱡ ᱦᱩᱭ ᱠᱟᱱᱟ, ᱟᱨ ᱱᱩᱭᱟᱜ ᱥᱮᱨᱮᱧ ᱟᱲᱟᱝ ᱟᱨ ᱢᱤᱫ ᱵᱟᱨ ᱠᱟᱛᱷᱟ ᱵᱚᱱ ᱟᱸᱡᱚᱢ ᱛᱟᱭᱟ, ᱱᱚᱣᱟ ᱥᱮᱨᱮᱧ ᱡᱚᱜᱚᱛ ᱨᱮ ᱪᱮᱫ ᱞᱮᱠᱟ ᱠᱟᱛᱮ ᱱᱩᱭ ᱱᱚᱣᱟ ᱦᱮᱡ ᱥᱮᱴᱮᱨ ᱟᱠᱟᱱᱟᱭ, ᱱᱚᱣᱟ ᱥᱮᱨᱮᱧ ᱡᱚᱜᱚᱛ ᱨᱮ ᱪᱮᱫ ᱞᱮᱠᱟ ᱠᱟᱛᱮ ᱪᱟᱞᱟᱣ ᱞᱮᱱᱟᱭ ᱮᱵᱚᱝ ᱱᱤᱛᱚᱜ ᱦᱚᱸ ᱢᱮᱱᱟᱜ ᱟᱠᱟᱫᱮ ᱜᱮᱭᱟ᱾ ᱛᱚ ᱪᱚᱞᱚ, ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱚ ᱫᱟᱫᱟ, ᱟᱢ ᱱᱚᱜᱼᱚᱭ ᱥᱮᱨᱮᱧ ᱡᱚᱜᱚᱛ ᱨᱮ ᱛᱤᱱᱟᱹᱜ ᱢᱟᱲᱟᱝ ᱠᱷᱚᱱᱟᱜ ᱢᱟᱱᱮᱢ ᱪᱚᱨᱪᱟ ᱞᱮᱫᱟ ᱱᱚᱣᱟ ᱠᱚ? ᱥᱮᱨᱮᱧ ᱡᱚᱜᱚᱛ ᱨᱮ ᱛᱤᱱᱟᱹᱜ ᱢᱟᱲᱟᱝ ᱠᱷᱚᱱᱮᱢ ᱦᱮᱡ ᱟᱠᱟᱱᱟ? ᱥᱠᱩᱞ ᱠᱷᱚᱱ ᱜᱮ, ᱚᱱᱟ ᱦᱩᱰᱤᱧ ᱦᱩᱰᱤᱧ ᱠᱷᱚᱱ ᱜᱤᱧ ᱥᱮᱨᱮᱧᱮᱫ ᱛᱟᱦᱮᱸ ᱫᱚ᱾ ᱟᱪᱪᱷᱟ᱾ ᱥᱠᱩᱞ ᱠᱷᱚᱱᱟᱜ ᱜᱮ, ᱴᱷᱤᱠ ᱜᱮᱭᱟ, ᱯᱨᱟᱭᱢᱟᱨᱤ ᱥᱠᱩᱞ ᱠᱷᱚᱱᱟᱜ᱾ ᱦᱮᱸ, ᱦᱮᱸ᱾ ᱤᱱᱟᱹ ᱯᱚᱨᱮ ᱥᱮᱨᱮᱧ ᱥᱮᱨᱮᱧ ᱛᱮᱜᱮ ᱚᱞᱚᱜ ᱯᱟᱲᱦᱟᱣ ᱦᱚᱸ ᱥᱮᱬᱟ ᱤᱫᱤᱜ ᱠᱟᱱ ᱛᱤᱧᱟᱹ, ᱥᱮᱨᱮᱧ ᱦᱚᱸ ᱥᱟᱫᱷᱚᱱ ᱤᱫᱤᱜ ᱠᱟᱱ ᱛᱤᱧᱟᱹ᱾ ᱟᱪᱪᱷᱟ᱾ ᱴᱷᱤᱠ ᱜᱮᱭᱟ, ᱵᱟᱹᱭ ᱵᱟᱹᱭ ᱛᱮ ᱤᱧ ᱦᱚᱧ, ᱦᱳᱭ, ᱡᱩᱣᱟᱹᱱ ᱚᱠᱛᱚ ᱨᱮᱱᱟᱜ ᱮᱱᱠᱷᱟᱱ ᱦᱟᱭ ᱥᱠᱩᱞ ᱯᱤᱨᱤᱭᱚᱰ ᱨᱤᱧ ᱥᱮᱴᱮᱨᱮᱱᱟ᱾ ᱦᱟᱭ ᱥᱠᱩᱞ ᱢᱟᱱᱮ ᱡᱚᱠᱷᱚᱱ ᱟᱢ ᱥᱮᱨᱮᱧᱮᱢ ᱥᱮᱬᱟ, ᱥᱮᱨᱮᱧ ᱵᱟᱲᱟᱭᱮᱫ ᱛᱟᱦᱮᱸᱫ ᱮᱢ, ᱩᱱ ᱫᱚ ᱩᱢᱮᱨ ᱫᱚ ᱛᱤᱱᱟᱹᱜ ᱛᱟᱦᱮᱸ ᱠᱟᱱ ᱛᱟᱢᱟ? ᱩᱱ ᱥᱚᱢᱚᱭ ᱫᱚ ᱤᱧ ᱫᱚ ᱜᱤᱫᱽᱨᱟᱹ ᱠᱷᱚᱱ ᱜᱤᱧ ᱥᱮᱨᱮᱧ ᱛᱟᱦᱮᱸ ᱫᱚ᱾ ᱜᱤᱫᱽᱨᱟᱹ ᱠᱷᱚᱱ, ᱦᱮᱸ, ᱟᱪᱪᱷᱟ᱾ ᱜᱤᱫᱽᱨᱟᱹ ᱠᱷᱚᱱ ᱜᱤᱧ ᱥᱮᱨᱮᱧ ᱛᱟᱦᱮᱸ ᱫᱚ᱾ ᱦᱮᱸ᱾ ᱟᱫᱚ ᱚᱱᱟ ᱯᱨᱟᱭᱢᱟᱨᱤ ᱥᱠᱩᱞ ᱠᱷᱚᱱ ᱜᱮ᱾ ᱟᱫᱚ ᱥᱚᱱᱤᱵᱟᱨ ᱠᱮ ᱥᱚᱱᱤᱵᱟᱨ ᱠᱚ ᱥᱮᱨᱮᱧ ᱦᱚᱪᱚ ᱞᱮᱭᱟ ᱪᱮ ᱢᱟᱥᱴᱟᱨ ᱠᱚ᱾ ᱮᱱᱠᱷᱟᱱ ᱩᱱ ᱥᱚᱢᱚᱭ ᱠᱷᱚᱱ ᱜᱮ ᱟᱫᱚ ᱵᱮᱥ ᱤᱧ ᱥᱮᱨᱮᱧ ᱛᱟᱦᱮᱸᱫ, ᱢᱟᱥᱴᱟᱨ ᱠᱚᱦᱚᱸ, ᱟᱪᱪᱷᱟ᱾ ᱢᱟᱪᱮᱫ ᱠᱚᱦᱚᱸ ᱫᱚᱢᱮ ᱠᱚ ᱠᱩᱥᱤᱭᱟᱹᱧ ᱛᱟᱦᱮᱸᱫ ᱡᱮ ᱟᱢ ᱫᱚ ᱟᱹᱰᱤ ᱪᱮᱦᱨᱟ, ᱟᱨ ᱢᱟᱲᱟᱝ ᱫᱤᱱ, ᱦᱤᱡᱩᱜ ᱫᱤᱱ ᱨᱮᱫᱚ ᱟᱨᱦᱚᱸ ᱟᱹᱰᱤ ᱢᱟᱨᱟᱝ ᱱᱟᱦᱟᱜ ᱟᱢ ᱜᱟᱭᱱᱟᱦᱟᱨᱮᱢ ᱵᱮᱱᱟᱜᱼᱟ᱾ ᱟᱪᱪᱷᱟ᱾ ᱚᱱᱠᱟ ᱫᱤᱥᱟᱹ ᱠᱚ ᱤᱢᱟᱹᱧ ᱛᱟᱦᱮᱸᱫ᱾ ᱦᱮᱸ᱾ ᱵᱮᱥ, ᱤᱱᱟᱹ ᱠᱚᱜᱮ ᱟᱨ ᱪᱮᱫ᱾ ᱟᱨ ᱚᱱᱠᱟᱛᱮ ᱯᱟᱲᱦᱟᱣ ᱯᱟᱲᱦᱟᱣ ᱛᱮ ᱦᱟᱭ ᱥᱠᱩᱞ ᱫᱷᱟᱹᱵᱤᱡ ᱤᱧ ᱥᱮᱴᱮᱨᱮᱱᱟ᱾ ᱦᱮᱸ᱾ ᱜᱚᱴᱟ ᱥᱠᱩᱞ ᱨᱮᱜᱮᱧ ᱥᱮᱨᱮᱧ ᱟᱠᱟᱫᱼᱟ᱾ ᱟᱪᱪᱷᱟ᱾ ᱢᱤᱰᱤᱞ ᱥᱠᱩᱞ ᱨᱮ᱾ ᱢᱟᱱᱮ ᱯᱨᱳᱜᱨᱟᱢ ᱠᱚ ᱡᱚᱠᱷᱚᱱ ᱦᱩᱭᱩᱜᱼᱟ ᱥᱠᱩᱞ ᱠᱚᱨᱮᱱᱟᱜ ᱦᱮᱸ, ᱛᱚᱠᱷᱚᱱ? ᱵᱮᱥ, ᱵᱮᱥ, ᱚᱱᱟ ᱠᱚᱨᱮ ᱵᱷᱟᱜᱽ ᱤᱧ ᱦᱟᱛᱟᱣ ᱛᱟᱦᱮᱸ ᱫᱚ᱾ ᱟᱪᱪᱷᱟ᱾ ᱛᱟᱨᱯᱚᱨᱮ ᱦᱟᱭ ᱥᱠᱩᱞ ᱨᱮᱫᱚ, ᱥᱤᱵᱞᱟᱞ ᱦᱟᱭ ᱥᱠᱩᱞ ᱨᱮᱫᱚ ᱤᱧᱟᱹᱜ ᱫᱚ ᱯᱩᱭᱞᱩ ᱥᱮᱨᱮᱧ ᱛᱤᱧ ᱦᱤᱱᱫᱤ ᱛᱮ ᱥᱮᱨᱮᱧ ᱛᱟᱦᱮᱱᱤᱧ᱾ ᱟᱪᱪᱷᱟ᱾ ᱦᱤᱱᱫᱤ ᱛᱮᱦᱚᱸᱧ ᱥᱮᱨᱮᱧᱟ, ᱥᱟᱱᱛᱟᱲ ᱛᱮᱦᱚᱸᱧ ᱥᱮᱨᱮᱧᱟ᱾ ᱮᱱᱠᱷᱟᱱ ᱩᱱ ᱥᱚᱢᱚᱭ ᱫᱚ ᱰᱟᱱᱥ ᱛᱟᱦᱮᱸᱫ ᱤᱧ ᱥᱟᱹᱲᱤ ᱵᱟᱸᱫᱮ ᱠᱟᱛᱮᱫ, ᱠᱩᱲᱤ ᱠᱚᱢᱟ ᱟᱭᱢᱟ ᱵᱟᱠᱚ ᱦᱤᱡᱩᱜ ᱛᱟᱦᱮᱸᱫ᱾ ᱟᱪᱪᱷᱟ, ᱦᱮᱸ᱾ ᱦᱮᱸ, ᱛᱤᱨᱞᱟᱹ ᱠᱚᱢᱟ ᱟᱹᱰᱤ ᱠᱚ ᱞᱟᱡᱟᱜ ᱛᱟᱵᱚᱱ ᱛᱟᱦᱮᱸᱫ, ᱦᱮᱸ, ᱵᱟᱠᱚ ᱦᱤᱡᱩᱜ ᱜᱮᱭᱟ ᱠᱚ᱾ ᱤᱱᱟᱹ ᱯᱚᱨᱮ ᱟᱫᱚ ᱤᱧ ᱜᱮ ᱥᱟᱹᱲᱤ ᱵᱟᱸᱫᱮ ᱠᱟᱛᱮ ᱦᱚᱸᱧ ᱰᱟᱱᱥ ᱟᱠᱟᱫᱼᱟ ᱦᱟᱭ ᱥᱠᱩᱞ ᱨᱮ, ᱥᱤᱵᱞᱟᱞ ᱦᱟᱭ ᱥᱠᱩᱞ ᱨᱮ᱾ ᱟᱨ ᱰᱟᱱᱥ ᱠᱟᱛᱮ, ᱯᱨᱳᱜᱨᱟᱢ ᱠᱟᱛᱮ, ᱚᱱᱟ ᱠᱚᱦᱚᱸ ᱟᱹᱰᱤ ᱪᱮᱦᱨᱟ᱾ ᱚᱸᱰᱮ ᱠᱷᱚᱱ ᱜᱮ ᱟᱫᱚ ᱤᱧ ᱫᱚ ᱢᱤᱫᱴᱟᱝ ᱯᱷᱟᱭᱱᱮᱱᱥᱟᱨᱮ ᱧᱟᱢ ᱠᱤᱫᱤᱧᱟᱭ ᱡᱮ, "ᱫᱮᱞᱟ ᱟᱵᱚ ᱥᱟᱶᱛᱟ ᱨᱮᱱᱟᱜ ᱢᱤᱫᱴᱟᱝ ᱠᱮᱥᱮᱴ ᱵᱚᱱ ᱛᱩᱞᱟᱹᱣᱟ, ᱟᱪᱪᱷᱟ, ᱵᱮᱱᱟᱣ ᱟᱵᱚᱱ᱾" ᱟᱫᱚ ᱢᱟᱱᱚᱱᱤᱭᱟᱹ ᱥᱚᱨᱜᱤᱭᱟᱹ ᱢᱟᱱᱱᱤᱭᱟᱹ ᱵᱟᱵᱞᱩ ᱢᱩᱨᱢᱩ ᱟᱨ ᱵᱷᱚᱨᱚᱛ ᱢᱩᱨᱢᱩ, ᱟᱪᱪᱷᱟ, ᱟᱨ ᱨᱟᱢᱪᱚᱸᱫᱽᱨᱚ ᱢᱩᱨᱢᱩ, ᱱᱩᱠᱩ ᱠᱚ ᱥᱚᱦᱚᱫ ᱠᱤᱫᱤᱧ ᱛᱮ ᱠᱮᱥᱮᱴ ᱞᱮ ᱵᱮᱱᱟᱣ ᱠᱮᱜᱼᱟ᱾ ᱟᱪᱪᱷᱟ᱾ 1985 ᱨᱮ ᱯᱩᱭᱞᱩ ᱠᱮᱥᱮᱴ ᱵᱮᱱᱟᱣ ᱮᱱ ᱛᱤᱧᱟ ᱦᱮᱞᱠᱟᱣ᱾ ᱟᱪᱪᱷᱟ᱾ ᱤᱱᱟᱹ ᱯᱚᱨᱮ 1986 ᱨᱮ ᱦᱮᱡ ᱮᱱᱟ ᱪᱷᱤᱞᱠᱟᱹᱣ᱾ ᱪᱷᱤᱞᱠᱟᱹᱣ᱾ ᱟᱫᱚ ᱦᱮᱞᱠᱟᱣ ᱫᱚ ᱦᱮᱞᱠᱟᱣ ᱮᱱ ᱜᱮᱭᱟ, ᱟᱫᱚ ᱩᱱᱟᱹᱜ ᱫᱚ ᱵᱟᱭ ᱪᱷᱤᱞᱠᱟᱹᱣ ᱞᱮᱱᱟ᱾ ᱡᱚᱠᱷᱚᱱ ᱪᱷᱤᱞᱠᱟᱹᱣ ᱠᱮᱥᱮᱴ ᱩᱰᱩᱠ ᱮᱱᱟ, ᱦᱮᱸ, ᱮᱱᱠᱷᱟᱱ ᱟᱫᱚ ᱤᱧ ᱦᱚᱸᱧ ᱪᱷᱤᱞᱠᱟᱹᱣ ᱛᱚᱨᱟᱭᱮᱱᱟ᱾ ᱟᱪᱪᱷᱟ᱾ ᱡᱚᱛᱚ ᱦᱚᱲ ᱠᱚ ᱩᱨᱩᱢ ᱠᱤᱫᱤᱧᱟ᱾ ᱦᱮᱸ᱾ ᱵᱩᱡᱷᱟᱹᱣ? ᱦᱮᱸ᱾ ᱚᱱᱮ ᱚᱱᱠᱟ ᱟᱫᱚ ᱠᱟᱛᱷᱟ᱾ ᱛᱟᱦᱚᱞᱮ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱠᱮᱥᱮᱴ ᱛᱟᱵᱚ ᱩᱰᱩᱠ ᱠᱟᱱᱟ? ᱟᱭᱢᱟ ᱠᱮᱥᱮᱴ ᱩᱰᱩᱠ ᱠᱟᱱᱟ, ᱪᱤᱠᱟᱹᱧ ᱞᱮᱠᱷᱟ ᱫᱟᱲᱮᱭᱟᱜᱼᱟ? ᱱᱤᱛᱚᱝ ᱫᱚ 1000 ᱠᱷᱚᱱ 12, ᱦᱳᱭ, ᱚᱱᱠᱟ ᱜᱮ ᱦᱟᱸᱜ ᱢᱚᱴᱟᱢᱩᱴᱤ ᱢᱮᱱᱟᱜ ᱟᱠᱟᱜᱼᱟ᱾ ᱟᱪᱪᱷᱟ᱾ ᱦᱳᱭ᱾ ᱟᱨ ᱛᱟᱦᱚᱞᱮ ᱦᱚᱸᱜᱼᱚᱭ ᱡᱮᱢ ᱥᱮᱨᱮᱧ ᱛᱟᱦᱮᱸᱫ, ᱥᱮᱨᱮᱧ ᱠᱚᱫᱚ ᱚᱠᱚᱭ ᱚᱞᱟᱢ ᱛᱟᱦᱮᱸᱫ ᱥᱮ ᱱᱤᱡᱮ ᱛᱮᱜᱮᱢ ᱱᱤᱡᱮ ᱛᱮᱦᱚᱧ ᱚᱞᱟ, ᱟᱨ ᱵᱟᱵᱞᱩ ᱢᱩᱨᱢᱩ ᱦᱚᱸᱭ ᱚᱞ ᱛᱟᱦᱮᱸᱫ, ᱥᱚᱨᱜᱤᱭᱟᱹ ᱵᱟᱵᱞᱩ ᱢᱩᱨᱢᱩ ᱦᱚᱸᱭ ᱚᱞ ᱛᱟᱦᱮᱸᱫ, ᱨᱟᱢᱪᱚᱸᱫᱽᱨᱚ ᱢᱩᱨᱢᱩ ᱦᱚᱸᱭ ᱚᱞ ᱛᱟᱦᱮᱸᱫ, ᱟᱪᱪᱷᱟ, ᱵᱷᱚᱨᱚᱛ ᱢᱩᱨᱢᱩ ᱦᱚᱸᱭ ᱚᱞ ᱛᱟᱦᱮᱸᱫ, ᱩᱱᱠᱩ ᱠᱚᱣᱟᱜ ᱜᱤᱧ ᱥᱮᱨᱮᱧ ᱵᱟᱲᱟᱭ ᱛᱟᱦᱮᱸᱫ᱾ ᱟᱪᱪᱷᱟ᱾ ᱟᱨ ᱛᱟᱭᱚᱢ ᱛᱟᱭᱚᱢ ᱛᱮ ᱟᱭᱢᱟ ᱤᱧ ᱦᱚᱸᱧ ᱚᱞ ᱠᱮᱜᱼᱟ᱾ ᱦᱮᱸ᱾ ᱛᱟᱭᱚᱢ ᱛᱮ ᱟᱹᱰᱤ ᱜᱟᱱ ᱞᱤᱨᱤᱠᱥ ᱠᱚ ᱚᱰᱚᱠ ᱮᱱᱟ ᱠᱚ᱾ ᱚᱰᱚᱠ ᱮᱱᱟ᱾ ᱦᱮᱸ, ᱩᱱᱠᱩᱣᱟᱜ ᱥᱮᱨᱮᱧ ᱠᱚᱛᱮ ᱜᱤᱧ ᱥᱮᱨᱮᱧ ᱠᱮᱜᱼᱟ᱾ ᱟᱪᱪᱷᱟ᱾ ᱢᱤᱫᱴᱟᱝ ᱛᱟᱦᱮᱸ ᱠᱟᱱᱟ ᱩᱲᱤᱥᱥᱟ ᱨᱤᱱᱤᱡ ᱠᱮᱥᱤ ᱦᱮᱢᱵᱨᱚᱢ᱾ ᱩᱱᱤ ᱟᱹᱰᱤ ᱵᱮᱥ ᱞᱟᱭᱨᱤᱠᱥ ᱠᱟᱱᱟᱭ, ᱟᱹᱰᱤ ᱪᱮᱦᱨᱟ ᱪᱮᱦᱨᱟ ᱥᱮᱨᱮᱧ ᱮ ᱚᱞᱟ᱾ ᱟᱫᱚ ᱢᱚᱰᱟᱨᱱ ᱥᱮᱨᱮᱧ, ᱫᱚᱝ ᱥᱮᱨᱮᱧ, ᱞᱟᱜᱽᱲᱮ ᱥᱮᱨᱮᱧ, ᱡᱟ ᱡᱟᱵᱚᱛᱤᱭᱚ ᱥᱮᱨᱮᱧ ᱜᱮ ᱚᱞᱟᱭ᱾ ᱟᱪᱪᱷᱟ᱾ ᱟᱹᱰᱤ ᱵᱮᱥ᱾ ᱩᱱᱠᱩ ᱠᱚᱣᱟᱜ ᱥᱮᱨᱮᱧ ᱠᱚᱜᱮ ᱤᱢᱟᱹᱧᱟ ᱠᱚ ᱟᱨᱤᱧ ᱥᱮᱨᱮᱧ ᱛᱟᱦᱮᱸᱫ᱾ ᱛᱟᱦᱚᱞᱮ ᱪᱚᱞᱚ, ᱥᱟᱱᱟᱢ ᱦᱚᱲ ᱜᱮ ᱛᱟᱦᱚᱞᱮ ᱦᱚᱲ ᱢᱟᱵᱚᱱ ᱟᱨ ᱧᱩᱛᱩᱢ ᱢᱟᱵᱚᱱ ᱟᱸᱡᱚᱢ ᱟᱠᱟᱫ ᱛᱟᱭᱟ, ᱢᱮᱱᱠᱷᱟᱱ ᱦᱚᱲ ᱦᱚᱸᱵᱚᱱ ᱥᱴᱮᱡᱽ ᱠᱚᱨᱮ ᱵᱚᱱ ᱧᱮᱞ ᱟᱠᱟᱫᱮᱭᱟ᱾ ᱟᱫᱚ ᱱᱤᱛᱚᱜ ᱡᱟᱦᱟᱸ ᱱᱤᱛᱚᱜ ᱨᱮᱱ ᱩᱢᱮᱨ ᱨᱮᱱ ᱜᱤᱫᱽᱨᱟᱹ, ᱩᱱᱠᱩ ᱛᱚ ᱵᱟᱠᱚ ᱴᱷᱤᱠᱟᱹ ᱟᱠᱟᱫᱮᱭᱟ᱾ ᱛᱚ ᱩᱱᱤᱭᱟᱜ ᱥᱮᱨᱮᱧ ᱜᱮ ᱠᱟᱹᱴᱤᱡ ᱵᱚᱱ ᱟᱸᱡᱚᱢ ᱛᱟᱭᱟ ᱢᱤᱫᱴᱟᱝ᱾ ᱛᱟᱦᱚᱞᱮ ᱵᱚᱱ ᱥᱮᱨᱮᱧ ᱞᱮᱜᱮ ᱫᱟᱫᱟ, ᱛᱟᱦᱚᱞᱮ ᱠᱟᱹᱴᱤᱡ᱾ ᱪᱮᱫ? ᱦᱮᱸ, ᱚᱠᱟᱴᱤᱡ ᱤᱧ ᱥᱮᱨᱮᱧᱟ? ᱞᱟᱜᱽᱲᱮ ᱪᱮ ᱫᱚᱝ ᱪᱮ? ᱟᱵᱚᱱᱟᱜ ᱴᱨᱮᱰᱤᱥᱚᱱᱟᱞ ᱢᱚᱫᱽᱫᱷᱮ ᱨᱮᱜᱮ ᱡᱟᱦᱟᱸ ᱢᱤᱫᱴᱟᱝ ᱢᱟ ᱯᱷᱮᱢᱟᱥ ᱠᱟᱱ ᱛᱟᱢᱟ, ᱮᱜᱳ ᱪᱟᱢᱯᱟ ᱵᱟᱦᱟ, ᱚᱱᱟ ᱢᱟ ᱦᱮᱸ ᱜᱮ᱾ ᱦᱮᱸ᱾ ᱛᱚ ᱡᱟᱦᱟᱱᱟᱜ ᱜᱮ ᱢᱤᱫᱴᱟᱝ ᱱᱤᱛᱚᱜ ᱥᱮᱨᱮᱧ ᱢᱮ, ᱢᱤᱫᱴᱟᱝ ᱴᱨᱮᱰᱤᱥᱚᱱᱟᱞ᱾ ᱴᱷᱤᱠ ᱜᱮᱭᱟ᱾ ᱦᱮᱸ᱾ ᱛᱮᱞᱟᱭᱟ, ᱛᱮᱞᱟᱭᱟ, ᱛᱮᱞᱟᱭᱟ᱾ ᱫᱟᱨᱟᱭ ᱥᱮᱨᱢᱟ ᱞᱟᱜᱽᱬᱮ ᱮᱱᱮᱡ ᱵᱟᱞᱮ ᱥᱮᱴᱮᱨᱚᱜᱼᱟ᱾ ᱫᱟᱨᱟᱭ ᱥᱮᱨᱢᱟ ᱞᱟᱜᱽᱬᱮ ᱮᱱᱮᱡ ᱵᱟᱞᱮ ᱥᱮᱴᱮᱨᱚᱜᱼᱟ᱾ ᱠᱚᱭᱚᱜ ᱟᱹᱪᱩᱨ ᱟᱠᱷᱲᱟ ᱛᱟᱞᱟᱨᱮ, ᱢᱚᱱᱮ ᱫᱚ ᱛᱟᱯᱮ ᱢᱟᱹᱭ ᱚᱠᱟᱨᱮ, ᱚᱠᱟᱨᱮ, ᱚᱠᱟᱨᱮ? ᱵᱷᱟᱹᱵᱤ ᱜᱚᱫᱟᱞᱮ᱾ ᱢᱚᱱᱮ ᱫᱚ ᱛᱟᱯᱮ ᱢᱟᱹᱭ ᱟᱹᱛᱩ ᱠᱚᱲᱟ ᱨᱮ᱾ ᱵᱷᱟᱹᱵᱤ ᱜᱚᱫᱟᱞᱮ᱾ ᱢᱚᱱᱮ ᱫᱚ ᱛᱟᱯᱮ ᱢᱟᱹᱭ ᱟᱹᱛᱩ ᱠᱚᱲᱟ ᱨᱮ᱾ ᱟᱹᱰᱤ ᱱᱟᱯᱟᱭ ᱥᱮᱨᱮᱧ ᱮ ᱟᱸᱡᱚᱢᱟᱫ ᱵᱚᱱᱟ, ᱡᱟᱹᱱᱤᱡ ᱱᱟᱯᱟᱭ ᱜᱮ ᱥᱟᱱᱟᱢ ᱦᱚᱲ ᱯᱮ ᱵᱩᱡᱷᱟᱹᱣ ᱠᱮᱫᱟ᱾ ᱛᱚ ᱟᱪᱪᱷᱟ, ᱱᱚᱣᱟ ᱥᱮᱨᱮᱧ ᱠᱟᱹᱴᱤᱡ ᱩᱢᱮᱨ ᱠᱷᱚᱱᱟᱜ ᱡᱮ ᱵᱤᱱ ᱥᱮᱨᱮᱧ ᱞᱮᱫᱟ, ᱛᱚ ᱢᱟᱱᱮ ᱥᱮᱬᱟ ᱫᱚ ᱚᱠᱚᱭ ᱴᱷᱮᱱ ᱵᱤᱱ ᱥᱮᱬᱟ ᱞᱮᱫᱟ ᱱᱚᱣᱟ ᱫᱚ? ᱱᱚᱣᱟ ᱫᱚ ᱟᱭᱳ ᱟᱲᱟᱝ ᱜᱮ, ᱟᱭᱳᱣᱟᱜ ᱟᱲᱟᱝ ᱜᱮ, ᱟᱭᱳᱣᱟᱜ ᱨᱟᱦᱟ ᱜᱮ, ᱟᱭᱳᱣᱟᱜ ᱡᱚᱛᱚ ᱜᱮ, ᱟᱭᱳ ᱜᱮ ᱛᱟᱹᱞᱤᱧ ᱜᱩᱨᱩ᱾ ᱟᱪᱪᱷᱟ᱾ ᱟᱨ ᱩᱱᱤ ᱜᱮ ᱥᱮᱨᱮᱧ ᱠᱚᱭ ᱪᱮᱫ ᱟᱹᱞᱤᱧᱟ, ᱩᱱᱤᱭᱟᱜ ᱟᱲᱟᱝ ᱜᱮᱞᱤᱧ ᱟᱹᱜᱩ ᱞᱮᱜᱼᱟ᱾ ᱟᱨ ᱜᱤᱫᱽᱨᱟᱹ ᱠᱷᱚᱱ ᱜᱮ ᱟᱹᱞᱤᱧ ᱫᱚ ᱠᱩᱲᱤ ᱟᱲᱟᱝ ᱛᱮᱦᱚᱸ ᱫᱚᱢᱮ ᱞᱤᱧ ᱥᱮᱨᱮᱧ ᱛᱟᱦᱮᱸᱫ᱾ ᱟᱫᱚ ᱱᱮᱛᱟᱨ ᱫᱚ ᱠᱟᱹᱡ ᱫᱷᱟᱨᱟ ᱞᱤᱧ ᱵᱟᱹᱜᱤ ᱧᱚᱜ ᱟᱠᱟᱫ ᱪᱮ ᱱᱤᱛᱚᱝ ᱜᱩᱢᱱᱟᱢ ᱞᱤᱧ ᱦᱮᱡ ᱞᱮᱱ ᱛᱟᱦᱮᱸᱫ, ᱯᱨᱮᱠᱴᱤᱥ ᱩᱱᱟᱹᱜ ᱵᱟᱹᱪᱩᱜ ᱟᱹᱱᱤᱡ᱾ ᱟᱫᱚ ᱱᱤᱛᱚᱝ ᱫᱚ ᱠᱚᱲᱟ ᱟᱲᱟᱝ ᱛᱮᱜᱮ ᱞᱤᱧ ᱯᱨᱮᱠᱴᱤᱥᱮᱜᱼᱟ᱾ ᱟᱨ ᱯᱞᱟᱥ ᱠᱚᱲᱟ ᱟᱲᱟᱝ ᱛᱮᱜᱮ ᱱᱤᱛ ᱫᱚ ᱵᱚᱨᱛᱚᱢᱟᱱ ᱞᱤᱧ ᱟᱸᱡᱚᱢᱟᱫ ᱵᱤᱱᱟ᱾ ᱟᱨ ᱛᱟᱨᱯᱚᱨᱮ ᱱᱮᱠᱥᱴ ᱟᱨᱦᱚᱸ ᱡᱟᱦᱟᱸ ᱛᱤᱥ ᱚᱱᱠᱟ ᱜᱮ ᱟᱹᱞᱤᱧ ᱴᱷᱮᱱ ᱵᱤᱱ ᱥᱚᱦᱚᱨ ᱥᱮᱴᱮᱨᱚᱜ ᱠᱷᱟᱱ ᱫᱚ ᱟᱹᱰᱤ ᱱᱟᱯᱟᱭ ᱡᱤᱱᱤᱥ ᱠᱟᱱᱟ᱾ ᱮᱱᱠᱷᱟᱱ ᱩᱱ ᱥᱚᱢᱚᱭ ᱫᱚ ᱟᱹᱞᱤᱧ ᱦᱳᱭ, ᱛᱤᱨᱞᱟᱹ ᱦᱟᱜ ᱟᱲᱟᱝ ᱛᱮᱦᱚᱸ ᱞᱤᱧ ᱟᱸᱡᱚᱢ ᱫᱟᱲᱮᱭᱟᱵᱤᱱᱟ᱾ ᱟᱪᱪᱷᱟ᱾ ᱵᱮᱥ᱾ ᱟᱫᱚ ᱛᱟᱦᱞᱮ ᱟᱭᱳ ᱦᱚᱸ ᱱᱚᱝᱠᱟ ᱜᱮ ᱥᱮᱨᱮᱧ ᱠᱚᱫᱚ ᱢᱟᱱᱮ ᱪᱚᱨᱪᱟ? ᱦᱮᱸ, ᱦᱮᱸ, ᱵᱟᱦᱟ ᱥᱚᱦᱨᱟᱭ ᱱᱚᱝᱠᱟ ᱜᱮ ᱥᱮᱨᱮᱧᱟᱭ᱾ ᱚ, ᱟᱭᱳ ᱫᱚ ᱢᱮᱱᱟᱭ ᱜᱮᱭᱟ ᱥᱮ ᱵᱟᱝ? ᱦᱮᱸ, ᱢᱮᱱᱟᱭ ᱜᱮᱭᱟ᱾ ᱢᱮᱱᱟᱜ ᱠᱟᱫᱮᱭᱟ᱾ ᱦᱮᱸ᱾ ᱵᱟᱵᱟ ᱫᱚ ᱵᱟᱹᱱᱩᱜ ᱠᱟᱫᱮᱭᱟ? ᱵᱟᱹᱱᱩᱜ ᱠᱟᱫᱮᱭᱟ᱾ ᱛᱟᱦᱞᱮ ᱱᱤᱛᱚᱜ ᱚᱠᱚᱭ ᱠᱚ ᱢᱮᱱᱟᱜ ᱠᱚᱣᱟ? ᱱᱤᱛᱚᱝ ᱫᱚ ᱞᱮ ᱛᱟᱦᱮᱸ ᱠᱟᱱᱟ ᱯᱩᱱ ᱦᱚᱲ᱾ ᱦᱮᱸ᱾ ᱢᱤᱫ ᱦᱚᱲ ᱡᱚᱛᱚ ᱠᱷᱚᱱ ᱦᱩᱰᱤᱧᱤᱡ ᱛᱟᱞᱮ ᱫᱚ ᱵᱚᱸᱜᱟᱭᱮᱱᱟ᱾ ᱟᱪᱪᱷᱟ᱾ ᱠᱚᱲᱟ ᱵᱚᱭᱦᱟ ᱫᱚ ᱢᱟᱱᱮ ᱯᱩᱱ ᱦᱚᱲ? ᱦᱳᱭ, ᱯᱩᱱ ᱦᱚᱲ ᱞᱮ ᱛᱟᱦᱮᱸ ᱠᱟᱱᱟ᱾ ᱦᱮᱸ᱾ ᱱᱤᱛᱚᱝ ᱫᱚ ᱯᱮ ᱦᱚᱲ ᱢᱮᱱᱟᱜ ᱟᱠᱟᱫ ᱞᱮᱭᱟ᱾ ᱟᱪᱪᱷᱟ᱾ ᱟᱨ ᱯᱩᱱ, ᱟᱨ ᱵᱟᱨᱭᱟ ᱢᱟᱹᱭ ᱛᱟᱹᱠᱤᱱ᱾ ᱟᱪᱪᱷᱟ᱾ ᱴᱷᱤᱠ ᱜᱮᱭᱟ᱾ ᱢᱟᱹᱭ ᱛᱟᱹᱠᱤᱱ ᱫᱚ ᱜᱚᱝ ᱦᱩᱭ ᱠᱟᱱᱟ? ᱦᱮᱸ, ᱜᱚᱝ ᱦᱩᱭ ᱠᱟᱱᱟ᱾ ᱢᱤᱫᱴᱟᱝ ᱢᱟᱨᱟᱝᱤᱡ ᱫᱚ ᱠᱚᱞᱞᱟᱱᱤ ᱨᱮ᱾ ᱟᱪᱪᱷᱟ᱾ ᱟᱨ ᱦᱚᱯᱚᱱ ᱢᱟᱹᱭ ᱫᱚ ᱱᱚᱰᱮ ᱢᱚᱥᱟᱵᱚᱱᱤ ᱯᱨᱚᱠᱷᱚᱸᱰ ᱜᱮ᱾ ᱟᱪᱪᱷᱟ᱾ ᱟᱨ ᱱᱚᱰᱮ ᱜᱚᱝ ᱠᱟᱱᱟᱭ ᱩᱱᱤ ᱫᱚ᱾ ᱟᱪᱪᱷᱟ᱾ ᱟᱨ ᱟᱞᱮ ᱫᱚ ᱡᱚᱛᱚ ᱦᱚᱲ ᱞᱮ ᱡᱚᱲᱟᱱ ᱛᱟᱦᱮᱸ ᱠᱟᱱᱟ᱾ ᱟᱪᱪᱷᱟ᱾ ᱟᱨ ᱱᱤᱛᱚᱝ ᱫᱚ ᱡᱚ ᱵᱟᱦᱟ ᱠᱚ ᱥᱟᱵ ᱠᱮᱫ ᱛᱮ ᱱᱤᱛᱚᱝ ᱫᱚᱠᱚ ᱚᱢᱚᱱ ᱟᱠᱟᱱᱟ᱾ ᱦᱮᱸ, ᱦᱮᱸ, ᱦᱮᱸ᱾ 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 ᱟᱨ ᱟᱹᱞᱤᱧ ᱫᱚ ᱢᱤᱫᱴᱟᱝ ᱜᱮᱭᱟᱭ ᱠᱚᱲᱟ ᱜᱤᱫᱽᱨᱟᱹ ᱛᱟᱹᱞᱤᱧ᱾ ᱚ᱾ ᱟᱨ ᱫᱟᱫᱟ ᱨᱤᱱ ᱵᱟᱨᱭᱟ, ᱟᱨᱚ ᱥᱮᱸᱡᱮᱞ ᱨᱤᱱ ᱵᱟᱨᱭᱟ᱾ ᱟᱪᱪᱷᱟ᱾ ᱫᱟᱫᱟ ᱨᱤᱱ ᱫᱚ ᱵᱟᱨᱭᱟ ᱠᱚᱲᱟ ᱜᱤᱫᱽᱨᱟᱹ, ᱢᱤᱫᱴᱟᱝ ᱠᱩᱲᱤ ᱜᱤᱫᱽᱨᱟᱹ᱾ ᱚ᱾ ᱟᱨ ᱥᱮᱸᱡᱮᱞ ᱨᱤᱱ ᱫᱚ ᱵᱟᱨᱭᱟ ᱠᱚᱲᱟ ᱜᱤᱫᱽᱨᱟᱹ᱾ ᱟᱨ ᱟᱹᱞᱤᱧ ᱫᱚ ᱢᱤᱫᱴᱟᱝ ᱠᱚᱲᱟ ᱜᱤᱫᱽᱨᱟᱹ ᱜᱮ᱾ ᱚ᱾ ᱛᱟᱦᱞᱮ ᱵᱟᱹᱵᱩ ᱫᱚ ᱚᱱᱠᱟ ᱦᱚᱲ ᱦᱩᱭ ᱠᱟᱱᱟ ᱥᱮ ᱟᱹᱣᱨᱤ? ᱦᱮᱸ, ᱦᱮᱸ, ᱦᱮᱸ᱾ ᱟᱪᱪᱷᱟ᱾ ᱩᱱᱤ ᱦᱚᱸ 20, ᱦᱳᱭ, ᱢᱚᱴᱟ 20 ᱵᱚᱪᱷᱚᱨ ᱜᱟᱱᱮ ᱥᱮᱴᱮᱨᱮᱜᱼᱟ᱾ ᱟᱹᱞᱤᱧ ᱞᱮᱠᱟᱜᱮ ᱱᱤᱛᱚᱝ ᱦᱚᱸᱭ ᱥᱮᱨᱮᱧᱟ ᱩᱱᱤᱭᱟᱜ᱾ ᱩᱱᱤ ᱦᱚᱸᱭ ᱥᱮᱨᱮᱧᱟ? ᱵᱟᱱᱟᱨ ᱟᱲᱟᱝ ᱛᱮ᱾ ᱚ, ᱦᱮᱸ᱾ ᱟᱹᱰᱤ ᱱᱟᱯᱟᱭ ᱠᱟᱛᱷᱟ ᱛᱟᱦᱚᱞᱮ᱾ ᱦᱮᱸ᱾ ᱛᱟᱦᱮᱸ ᱤᱫᱤ ᱢᱟ ᱱᱚᱝᱠᱟ ᱦᱮᱸ, ᱟᱨᱠᱤ, ᱦᱮᱸ, ᱦᱮᱸ᱾ ᱵᱟᱝᱜᱮ, ᱟᱨ ᱫᱚᱦᱲᱟ ᱨᱮ ᱦᱤᱡᱩᱜ ᱵᱤᱱ, ᱩᱱ ᱥᱚᱢᱚᱭ ᱫᱚ ᱵᱟᱹᱵᱩ ᱦᱚᱸᱞᱤᱧ ᱟᱹᱜᱩᱭᱮᱭᱟ᱾ ᱟᱪᱪᱷᱟ᱾ ᱴᱷᱤᱠ ᱜᱮᱭᱟ? ᱦᱮᱸ, ᱦᱮᱸ᱾ ᱢᱤᱫ ᱫᱷᱟᱣ ᱛᱮᱞᱤᱧ ᱥᱮᱨᱮᱧᱟ ᱟᱯᱟ ᱦᱚᱯᱚᱱ, ᱦᱮᱸ᱾ ᱟᱪᱪᱷᱟ, ᱱᱤᱭᱟᱹ ᱢᱟᱲᱟᱝ ᱡᱟᱦᱟᱸ 20 ᱥᱮᱨᱢᱟ ᱵᱟᱞᱮ ᱧᱮᱞ ᱧᱟᱢᱮᱫ ᱢᱮ ᱛᱟᱦᱮᱸᱫ, ᱱᱚᱜᱼᱚᱭ ᱡᱮᱢᱚᱱ ᱱᱤᱛᱚᱜ ᱟᱨᱦᱚᱸ ᱥᱳᱥᱟᱞ ᱢᱤᱰᱤᱭᱟ ᱨᱮᱞᱮ ᱧᱮᱞ ᱧᱟᱢᱮᱫ ᱢᱮᱭᱟ, ᱱᱩᱱᱟᱹᱜ 20 ᱥᱮᱨᱢᱟ ᱢᱟᱲᱟᱝ ᱨᱮ ᱡᱟᱦᱟᱸ ᱞᱮ ᱧᱮᱞ ᱞᱮᱫ ᱢᱮᱭᱟ, ᱛᱟᱨᱯᱚᱨᱮ ᱟᱨᱦᱚᱸ ᱚᱯᱷ ᱮᱱᱟ ᱩᱱᱟᱹᱜ ᱵᱚᱪᱷᱚᱨ, ᱟᱨ ᱱᱚᱜᱼᱚᱭ ᱟᱨᱦᱚᱸ ᱥᱳᱥᱟᱞ ᱨᱮᱞᱮ ᱧᱮᱞ ᱧᱟᱢᱮᱫ ᱢᱮᱭᱟ ᱱᱤᱛᱚᱜ, ᱛᱟᱦᱚᱞᱮ ᱚᱠᱟ, ᱢᱟᱱᱮ, ᱪᱮᱫᱟᱜ, ᱢᱟᱱᱮ, ᱚᱠᱟ ᱡᱟᱭᱜᱟ ᱨᱮᱢ ᱛᱟᱦᱮᱸ ᱠᱟᱱᱟ ᱥᱮ ᱚᱠᱟᱨᱮᱢ ᱫᱟᱱᱟᱝ ᱞᱮᱱᱟ, ᱱᱚᱣᱟ ᱵᱟᱞᱮ ᱧᱮᱞ ᱧᱟᱢᱮᱫ ᱢᱮ ᱛᱟᱦᱮᱸᱫ? 22 ᱥᱮᱨᱢᱟ ᱫᱚ ᱱᱚᱝᱠᱟ ᱞᱟᱦᱟ ᱛᱮᱫᱚ ᱛᱟᱦᱮᱸ ᱠᱟᱱ ᱛᱤᱧᱟᱹ, ᱚᱱᱟ ᱵᱮᱱᱟᱨ ᱛᱤᱧ ᱛᱟᱦᱮᱸ ᱠᱟᱱᱟ᱾ ᱟᱪᱪᱷᱟ᱾ ᱜᱚᱴᱟ ᱫᱤᱥᱚᱢᱤᱧ ᱫᱟᱬᱟᱱ ᱜᱮ ᱛᱟᱦᱮᱸ ᱫᱚ᱾ ᱦᱚᱸ᱾ ᱜᱚᱴᱟ ᱠᱚ ᱦᱟᱱᱛᱮ ᱱᱟᱛᱮ ᱠᱚ ᱤᱫᱤᱭᱤᱧᱟ ᱠᱚ᱾ ᱦᱮᱸ᱾ ᱟᱨ ᱯᱨᱳᱜᱨᱟᱢ ᱠᱚᱧ ᱠᱚᱨᱟᱣ ᱠᱚᱣᱟ᱾ ᱟᱨ ᱛᱟᱨᱯᱚᱨᱮ ᱚᱱᱠᱟ ᱚᱱᱠᱟᱛᱮ ᱡᱚᱠᱷᱚᱱ ᱵᱮᱱᱟᱨ ᱵᱟᱨᱭᱟ ᱵᱮᱱᱟᱣ ᱮᱱᱟ, ᱦᱮᱸ᱾ ᱟᱫᱚ ᱤᱧ ᱫᱚ ᱡᱚᱛᱚ ᱠᱚ ᱵᱟᱹᱜᱤᱭᱟᱫᱤᱧ ᱛᱮ, ᱟᱪᱪᱷᱟ᱾ ᱤᱧ ᱫᱚ ᱮᱠᱞᱟᱭᱮᱱᱟᱹᱧ᱾ ᱮᱠᱞᱟᱭᱮᱱ ᱠᱷᱟᱱ ᱫᱚᱧ, ᱟᱫᱚ ᱚᱠᱚᱭ ᱦᱚᱸ ᱵᱟᱠᱚ ᱜᱚᱲᱚᱣᱟᱫᱤᱧᱟ, ᱪᱤᱞᱤ ᱦᱚᱸ᱾ ᱟᱪᱪᱷᱟ᱾ ᱥᱳᱥᱟᱞ ᱢᱤᱰᱤᱭᱟ ᱦᱚᱸ ᱵᱟᱝ ᱩᱱ ᱥᱚᱢᱚᱭ ᱫᱚ, ᱟᱨ, ᱟᱪᱪᱷᱟ᱾ ᱥᱚᱢᱟᱡᱽ ᱦᱚᱸ ᱵᱟᱝ, ᱟᱪᱪᱷᱟ᱾ ᱟᱨ ᱪᱤᱞᱤ ᱦᱚᱸ ᱵᱟᱠᱚ ᱜᱚᱲᱚᱣᱟᱫᱤᱧᱟ, ᱮᱠᱞᱟ ᱠᱚ ᱵᱟᱹᱜᱤ ᱦᱚᱴᱚᱣᱟᱫᱤᱧᱟ᱾ ᱟᱪᱪᱷᱟ᱾ ᱮᱱᱠᱷᱟᱱ ᱢᱤᱫᱴᱟᱝ ᱦᱚᱯᱚᱱᱮᱢ ᱦᱟᱨᱟ ᱠᱮᱫᱮᱭᱟ, ᱦᱟᱨᱟ ᱵᱩᱨᱩᱭᱮᱱᱟᱭ, ᱟᱫᱚ ᱩᱱᱤ ᱤᱞ ᱚᱢᱚᱱᱟᱫᱮ ᱠᱷᱟᱱ ᱫᱚ ᱩᱰᱟᱹᱣ ᱪᱟᱵᱟᱭᱮᱱᱟ ᱠᱚ, ᱟᱫᱚ ᱱᱤᱛᱚᱝ ᱫᱚ ᱮᱠᱞᱟ ᱢᱟ᱾ ᱪᱮᱫ ᱮᱢ ᱪᱤᱠᱟᱹᱭᱟ ᱮᱠᱞᱟ ᱛᱮ? ᱮᱠᱞᱟ ᱛᱮᱢᱟ ᱪᱮᱫ ᱦᱚᱸ ᱵᱟᱭ ᱦᱩᱭᱩᱜᱼᱟ᱾ ᱵᱟᱝ᱾ ᱚᱱᱟ ᱤᱫᱤ ᱠᱟᱛᱮ ᱜᱮ ᱤᱧ ᱫᱚ ᱚᱱᱟ ᱱᱤᱛᱚᱝ ᱫᱚ ᱦᱟᱱᱮ ᱞᱮᱵᱟᱨ ᱠᱚ, ᱦᱟᱱᱮ ᱴᱷᱤᱠᱟᱹᱫᱟᱨ ᱠᱚᱨᱮᱧ ᱠᱟᱹᱢᱤ ᱵᱟᱲᱟᱭ ᱛᱟᱦᱮᱸ ᱫᱚ᱾ ᱟᱪᱪᱷᱟ᱾ ᱴᱷᱤᱠᱟᱹᱫᱟᱨ ᱠᱚᱨᱮᱧ ᱠᱟᱹᱢᱤ ᱵᱟᱲᱟᱭ ᱛᱟᱦᱮᱸᱫ᱾ ᱚᱱᱠᱟ ᱚᱱᱠᱟᱛᱮ ᱟᱫᱚ ᱱᱚᱜᱼᱚᱭ ᱡᱟᱦᱟᱸᱭ ᱞᱟᱹᱠᱷᱟᱹᱭᱰᱤ ᱨᱤᱱᱤᱡ ᱟᱪᱪᱷᱟ᱾ ᱢᱟᱹᱡᱷᱤ ᱵᱟᱵᱟ, ᱦᱮᱸ᱾ ᱠᱟᱹᱱᱦᱩᱨᱟᱢ ᱴᱩᱰᱩ᱾ ᱟᱪᱪᱷᱟ᱾ ᱩᱱᱤ ᱫᱚ? ᱩᱱᱤ ᱫᱚ ᱞᱟᱹᱠᱷᱟᱹᱭᱰᱤ ᱨᱤᱱᱤᱡ ᱢᱟᱹᱡᱷᱤ ᱫᱟᱫᱟ ᱠᱟᱱᱟᱭ᱾ ᱟᱪᱪᱷᱟ᱾ ᱟᱨ ᱱᱩᱭ ᱵᱷᱟᱭᱨᱚᱵ ᱢᱟᱦᱟᱨᱟᱡᱽ᱾ ᱟᱪᱪᱷᱟ᱾ ᱱᱩᱠᱤᱱ ᱜᱮ, ᱞᱟᱹᱠᱷᱟᱹᱭᱰᱤ ᱨᱤᱱᱤᱡ ᱩᱱᱤ ᱠᱟᱹᱱᱦᱩᱨᱟᱢ ᱴᱩᱰᱩ, ᱩᱱᱤ ᱯᱟᱸᱡᱟᱭ ᱪᱷᱩᱴᱟᱹᱣ ᱮᱱᱟ᱾ ᱟᱪᱪᱷᱟ᱾ ᱮᱱᱠᱷᱟᱱ ᱯᱟᱸᱡᱟ ᱯᱟᱸᱡᱟ ᱛᱮ ᱵᱟᱭ ᱯᱟᱸᱡᱟ ᱧᱟᱢ ᱞᱮᱫᱮ ᱛᱮ ᱵᱷᱟᱭᱨᱚᱵ ᱡᱤ ᱥᱟᱞᱟᱜ ᱮ ᱧᱟᱯᱟᱢ ᱮᱱᱟ᱾ ᱵᱷᱟᱭᱨᱚᱵ ᱡᱤ ᱢᱮᱛᱟᱫ ᱫᱮᱭᱟ ᱡᱮ, "ᱜᱚᱲᱚᱣᱟᱹᱧ ᱢᱮ, ᱥᱤᱢᱟᱹᱞ ᱞᱟᱝ ᱯᱟᱸᱡᱟ ᱧᱟᱢᱮᱭᱟ᱾" ᱟᱪᱪᱷᱟ᱾ ᱩᱱ ᱥᱚᱢᱚᱭ ᱫᱚ ᱤᱧ ᱫᱚᱧ ᱪᱟᱞᱟᱣ ᱟᱠᱟᱱ ᱛᱟᱦᱮᱸ ᱫᱚ ᱠᱚᱨᱱᱟᱴᱚᱠᱟ, ᱠᱚᱨᱱᱟᱴᱚᱠᱟ ᱵᱮᱝᱜᱟᱞᱳᱨ ᱠᱟᱹᱢᱤ᱾ ᱟᱪᱪᱷᱟ᱾ ᱞᱟᱡ ᱢᱟ ᱟᱹᱥᱩᱞ ᱦᱩᱭᱩᱜ ᱟᱹᱥᱩᱞ ᱜᱮᱭᱟ᱾ ᱜᱮ ᱦᱩᱭᱩᱜᱼᱟ, ᱦᱮᱸ᱾ ᱚᱱᱠᱟ ᱠᱟᱛᱮ ᱢᱟ ᱵᱟᱭ ᱦᱩᱭᱩᱜᱼᱟ ᱪᱮ᱾ ᱮᱱᱠᱷᱟᱱ ᱟᱫᱚ ᱱᱩᱠᱤᱱ ᱯᱟᱸᱡᱟ ᱠᱤᱱ ᱪᱷᱩᱴᱟᱹᱣ ᱮᱱᱟ, ᱧᱟᱢ ᱠᱤᱫᱤᱧᱟ ᱠᱤᱱ ᱠᱟᱹᱱᱦᱩᱨᱟᱢ ᱟᱨ ᱵᱷᱟᱭᱨᱚᱵ ᱡᱤ ᱛᱮ᱾ ᱟᱫᱚ ᱟᱨᱦᱚᱸ ᱠᱤᱱ ᱯᱟᱸᱡᱟ ᱧᱟᱢ ᱠᱤᱫᱤᱧ ᱠᱷᱟᱱ ᱠᱤᱱ ᱚᱸᱰᱮ ᱠᱷᱚᱱ ᱠᱤᱱ ᱦᱚᱦᱚ ᱟᱹᱫᱤᱧᱟ, ᱤᱧ ᱦᱮᱡ ᱮᱱᱟ᱾ ᱟᱨ ᱦᱮᱡ ᱠᱟᱛᱮ ᱱᱚᱜᱼᱚᱭ ᱡᱮ ᱢᱤᱫ ᱥᱮᱨᱢᱟ ᱦᱚᱸ ᱟᱹᱣᱨᱤ ᱦᱩᱭ ᱦᱩᱭ ᱛᱮᱜᱮ ᱱᱤᱛᱚᱝ ᱩᱱᱠᱤᱱᱟᱜ ᱫᱮᱱ ᱠᱟᱱᱟ, ᱩᱱᱠᱤᱱᱟᱜ ᱫᱟᱹᱭᱠᱟᱹ ᱠᱟᱱᱟ, ᱩᱱᱠᱤᱱ ᱫᱚ ᱵᱚᱸᱜᱟ ᱵᱩᱨᱩ ᱞᱮᱠᱟ ᱠᱤᱱ ᱚᱰᱚᱠᱮᱱ ᱛᱤᱧᱟ᱾ ᱟᱨ ᱩᱱᱠᱤᱱ ᱜᱮ ᱱᱤᱛᱚᱝ ᱦᱟᱱᱟ ᱫᱤᱞᱞᱤ ᱦᱟᱹᱵᱤᱡ ᱠᱤᱱ ᱥᱮᱴᱮᱨ ᱠᱤᱫᱤᱧᱟ᱾ ᱥᱮᱴᱮᱨ ᱠᱤᱫᱤᱧᱟ᱾ ᱟᱪᱪᱷᱟ᱾ ᱚᱱᱟ ᱱᱤᱛᱚᱝ ᱫᱚ ᱡᱚᱛᱚ ᱦᱚᱲ ᱠᱚ ᱜᱚᱲᱚᱣᱟᱹᱧ ᱠᱟᱱᱟ᱾ ᱥᱳᱥᱟᱞ ᱢᱤᱰᱤᱭᱟ ᱦᱚᱸᱭ ᱜᱚᱲᱚᱣᱟᱹᱧ ᱠᱟᱱᱟ, ᱟᱨ ᱥᱚᱢᱟᱡᱽ ᱦᱚᱸᱭ ᱜᱚᱲᱚᱣᱟᱹᱧ ᱠᱟᱱᱟ᱾ ᱟᱨ ᱱᱤᱛᱚᱝ ᱥᱚᱢᱟᱡᱽ ᱨᱮᱱᱟᱜ ᱜᱤᱧ ᱠᱟᱹᱢᱤᱭᱮᱫᱼᱟ᱾ ᱟᱨ ᱞᱟᱦᱟᱛᱮ ᱱᱤᱛᱚᱝ ᱞᱟᱦᱟᱨᱮ ᱠᱩᱲᱤ ᱠᱚ ᱵᱟᱠᱚ ᱛᱟᱦᱮᱸ ᱠᱟᱱ, ᱩᱱ ᱥᱚᱢᱚᱭ ᱛᱤᱱᱟᱹᱜ ᱪᱮᱦᱨᱟᱧ ᱚᱨ ᱟᱹᱜᱩ ᱞᱮᱫ ᱠᱚ ᱛᱟᱦᱮᱸ ᱫᱚ, ᱡᱮ ᱥᱴᱮᱡᱽ ᱛᱮ ᱦᱤᱡᱩᱜ ᱯᱮ, ᱟᱨ ᱢᱟ ᱫᱚᱢᱮ ᱠᱚ ᱞᱟᱡᱟᱜ ᱛᱟᱦᱮᱸᱫ ᱟᱵᱚᱨᱮᱱ ᱛᱤᱨᱞᱟᱹ ᱢᱟ, ᱦᱮᱸ ᱪᱮ ᱵᱟᱝ? ᱛᱤᱨᱞᱟᱹ ᱢᱟ, ᱦᱮᱸ᱾ ᱟᱨ ᱚᱱᱠᱟᱛᱮ ᱟᱫᱚ ᱱᱩᱠᱩᱣᱟᱜ ᱫᱚ ᱥᱚᱢᱟᱡᱽ ᱨᱮᱱᱟᱜ ᱦᱚᱸ ᱠᱟᱹᱢᱤ ᱦᱩᱭᱩᱜ ᱠᱟᱱᱟ, ᱡᱚᱛᱚᱱᱟᱜ ᱜᱮ ᱱᱤᱛᱚᱝ ᱫᱚ᱾ ᱟᱨ ᱱᱤᱛᱚᱝ ᱫᱚ ᱫᱤᱞᱞᱤ ᱨᱮ ᱡᱟᱦᱟᱸ ᱨᱮᱠᱚᱨᱰᱤᱝ ᱦᱩᱭ ᱟᱠᱟᱱᱟ 18-20ᱴᱤ ᱜᱟᱱ ᱥᱮᱨᱮᱧ᱾ ᱥᱮᱨᱮᱧ, ᱦᱮᱸ᱾ ᱟᱫᱚ ᱱᱤᱛᱚᱝ ᱫᱚ ᱚᱱᱠᱟ ᱢᱟᱲᱟᱝ ᱞᱮ ᱢᱚᱱᱮ ᱞᱮᱫ ᱛᱟᱦᱮᱸᱫ ᱡᱮ ᱮᱞᱵᱟᱢ ᱵᱚᱱ ᱥᱩᱴᱤᱝᱟ᱾ ᱮᱱᱠᱷᱟᱱ ᱫᱚ ᱟᱫᱚ ᱱᱤᱛᱚᱝ ᱫᱚ ᱮᱞᱵᱟᱢ ᱠᱚᱫᱚ ᱵᱟᱹᱜᱤ ᱠᱟᱛᱮ ᱮᱱᱤᱢᱮᱥᱚᱱ ᱨᱮᱞᱮ ᱦᱮᱡ ᱮᱱᱟ᱾ ᱟᱪᱪᱷᱟ᱾ ᱥᱚᱢᱟᱡᱽ ᱥᱩᱥᱟᱹᱨ ᱵᱟᱠᱷᱨᱟ ᱛᱮᱦᱚᱸ, ᱟᱨ ᱦᱚᱲ ᱠᱚ ᱚᱱᱟ ᱚᱞ ᱯᱟᱲᱦᱟᱣ ᱵᱮᱯᱟᱨ ᱛᱮᱦᱚᱸ ᱜᱤᱫᱽᱨᱟᱹ ᱠᱚ, ᱟᱨ ᱵᱚᱸᱜᱟ ᱵᱩᱨᱩ, ᱟᱵᱚ ᱵᱟᱦᱟ ᱥᱚᱦᱨᱟᱭ ᱪᱮᱫ ᱞᱮᱠᱟ ᱵᱚᱱ ᱵᱚᱸᱜᱟ ᱵᱩᱨᱩᱜᱼᱟ, ᱚᱱᱟ ᱮᱱᱤᱢᱮᱥᱚᱱ ᱮᱞᱵᱟᱢ ᱛᱮᱜᱮ ᱱᱟᱦᱟᱜ ᱵᱚᱱ ᱵᱟᱯᱲᱟᱭ ᱦᱚᱪᱚ ᱠᱚᱣᱟ ᱱᱟᱦᱟᱜ᱾ ᱦᱮᱸ, ᱢᱤᱫᱴᱟᱝ ᱧᱮᱞᱚᱜ ᱠᱟᱱ ᱛᱟᱦᱮᱸᱫ ᱥᱳᱥᱟᱞ, ᱢᱟᱱᱮ ᱤᱭᱩᱴᱤᱭᱩᱵ ᱨᱮ ᱧᱮᱞᱚᱜ ᱠᱟᱱ ᱛᱟᱦᱮᱸᱫ᱾ ᱦᱮᱸ, ᱦᱮᱸ᱾ ᱚᱱᱮ ᱚᱱᱟ ᱠᱚᱜᱮ᱾ ᱟᱫᱚ ᱩᱱᱠᱩᱣᱟᱜ ᱜᱚᱲᱚ ᱥᱚᱯᱚᱦᱚᱫ, ᱫᱤᱞᱞᱤ ᱨᱮᱫᱚ ᱛᱟᱦᱮᱸ ᱠᱟᱱᱟᱭ ᱟᱞᱮᱭᱤᱡ ᱫᱚ ᱢᱟᱨᱟᱝ ᱜᱚᱢᱠᱮ ᱥᱚᱱᱛᱳᱥ ᱠᱩᱢᱟᱨ ᱥᱚᱨᱮᱥ᱾ ᱟᱪᱪᱷᱟ, ᱩᱱᱤ ᱜᱮ ᱡᱚᱛᱚᱱᱟᱜ᱾ ᱫᱤᱞᱞᱤ ᱨᱮ ᱡᱚᱠᱷᱚᱱ ᱨᱮᱠᱚᱨᱰ ᱦᱩᱭᱱᱟ, ᱚᱸᱰᱮ ᱫᱚ ᱱᱚᱣᱟ ᱟᱵᱚ ᱥᱟᱱᱛᱟᱲᱤ ᱛᱮᱜᱮ ᱨᱮᱠᱚᱨᱰ ᱦᱩᱭᱱᱟ? ᱦᱮᱸ, ᱥᱟᱱᱛᱟᱲ ᱛᱮ, ᱥᱟᱱᱛᱟᱲ ᱛᱮᱜᱮ ᱨᱮᱠᱚᱨᱰ ᱦᱩᱭ ᱟᱠᱟᱱᱟ᱾ ᱛᱤᱱᱟᱹᱜ ᱩᱭᱦᱟᱹᱨ ᱛᱟᱠᱚ ᱥᱟᱱᱛᱟᱲ ᱪᱮᱛᱟᱱ ᱨᱮ ᱩᱱᱠᱩᱣᱟᱜ ᱦᱚᱸ ᱢᱟ᱾ ᱫᱟᱭᱟ ᱫᱩᱞᱟᱹᱲ ᱢᱮᱱᱟᱜ ᱟᱠᱟᱫ ᱟᱠᱚᱣᱟᱜ ᱦᱚᱸ᱾ ᱟᱨ ᱟᱠᱚᱣᱟᱜ ᱟᱹᱞᱤᱧ ᱪᱮᱛᱟᱱ ᱨᱮ ᱫᱟᱭᱟ ᱫᱩᱞᱟᱹᱲ, ᱟᱹᱞᱤᱧᱟᱜ ᱦᱚᱸ ᱩᱱᱠᱩ ᱪᱮᱛᱟᱱ ᱨᱮ ᱫᱟᱭᱟ ᱫᱩᱞᱟᱹᱲ, ᱟᱨ ᱡᱚᱛᱚ ᱥᱚᱢᱟᱡᱽ ᱴᱷᱮᱱ ᱫᱟᱭᱟ ᱫᱩᱞᱟᱹᱲ ᱞᱤᱧ ᱮᱢ ᱪᱟᱞᱮᱜᱼᱟ ᱱᱤᱛᱚᱝ ᱫᱚ᱾ ᱟᱪᱪᱷᱟ, ᱛᱟᱦᱚᱞᱮ ᱦᱚᱸᱜᱼᱚᱭ ᱱᱚᱣᱟ ᱡᱚᱱᱛᱨᱚ, ᱱᱚᱣᱟ ᱡᱚᱱᱛᱨᱚ ᱫᱚ ᱛᱟᱦᱚᱞᱮ ᱚᱠᱟ ᱠᱷᱚᱱ ᱠᱚ ᱮᱢᱟᱫ ᱵᱤᱱ ᱛᱟᱦᱮᱸᱫ ᱱᱚᱣᱟ? ᱱᱚᱣᱟ ᱫᱚ ᱦᱟᱹᱱᱤ ᱠᱟᱹᱱᱦᱩᱨᱟᱢ ᱜᱚᱢᱠᱮ ᱛᱟᱹᱠᱤᱱᱟᱜ ᱠᱩᱨᱩᱢᱩᱴᱩ ᱛᱮᱜᱮ ᱱᱚᱣᱟ ᱫᱚ, ᱟᱨ ᱵᱷᱟᱭᱨᱚᱵ ᱡᱤ ᱜᱚᱢᱠᱮ ᱛᱟᱹᱠᱤᱱᱟᱜ ᱠᱩᱨᱩᱢᱩᱴᱩ ᱛᱮᱜᱮ ᱱᱚᱣᱟ ᱫᱚ ᱦᱟᱱᱟ USA, ᱟᱪᱪᱷᱟ, ᱚᱱᱟ ᱫᱚ ᱤᱭᱩᱱᱟᱭᱴᱮᱰ ᱥᱴᱮᱴ ᱚᱯᱷ ᱟᱢᱮᱨᱤᱠᱟ ᱠᱷᱚᱱ ᱟᱹᱞᱤᱧᱟᱜ, ᱢᱚᱛᱞᱚᱵ, ᱟᱹᱞᱤᱧᱟᱜ ᱧᱩᱛᱩᱢ ᱛᱮ ᱯᱩᱭᱥᱟᱹ ᱦᱮᱡ ᱮᱱᱟ᱾ ᱟᱪᱪᱷᱟ᱾ ᱦᱳᱭ᱾ ᱚᱱᱟ ᱛᱮᱜᱮ ᱟᱨ ᱱᱚᱣᱟ ᱜᱤᱯᱷᱴ ᱠᱚᱠᱚ ᱮᱢ ᱟᱠᱟᱫ ᱞᱤᱧᱟ᱾ ᱟᱨ ᱨᱤᱣᱟᱡᱽ ᱢᱮ, ᱨᱤᱣᱟᱡᱽ ᱢᱮ, ᱟᱞᱮ ᱢᱮᱱᱟᱜ ᱞᱮᱭᱟ, ᱠᱳᱱᱳ ᱵᱮᱯᱟᱨ ᱵᱟᱝ ᱠᱟᱱᱟ, ᱟᱢ ᱦᱤᱡᱩᱜ ᱟᱢ, ᱡᱟᱦᱟᱸ ᱛᱤᱨᱮᱞᱮ ᱦᱚᱦᱚᱣᱟᱢᱟ, ᱦᱤᱡᱩᱜ ᱢᱮᱜᱮ, ᱟᱨ ᱥᱮᱨᱮᱧ ᱵᱚᱱ ᱨᱮᱠᱚᱨᱰᱤᱝᱟ, ᱟᱨ ᱮᱱᱤᱢᱮᱥᱚᱱ ᱵᱚᱱ ᱵᱮᱱᱟᱣᱟ᱾ ᱚ, ᱟᱪᱪᱷᱟ᱾ ᱵᱮᱥ, ᱤᱱᱟᱹᱜᱮ᱾ ᱟᱫᱚ ᱪᱮᱫ ᱪᱮᱫ ᱡᱚᱱᱛᱨᱚ ᱢᱮᱱᱟᱜᱼᱟ ᱱᱚᱣᱟ ᱱᱤᱭᱟᱹ ᱢᱚᱛᱚ? ᱱᱚᱣᱟ ᱦᱟᱨᱢᱳᱱᱤ ᱢᱮᱱᱟᱜᱼᱟ, ᱛᱟᱵᱞᱟ ᱢᱮᱱᱟᱜᱼᱟ, ᱟᱪᱪᱷᱟ᱾ ᱱᱟᱞ ᱢᱮᱱᱟᱜᱼᱟ, ᱰᱷᱚᱞᱚᱠ ᱢᱮᱱᱟᱜᱼᱟ, ᱯᱩᱱᱭᱟᱹ ᱡᱤᱱᱤᱥ ᱠᱚ ᱮᱢ ᱠᱟᱫᱤᱧᱟ᱾ ᱚ᱾ ᱛᱟᱦᱚᱞᱮ ᱪᱚᱞᱚ ᱟᱨ ᱢᱤᱫᱴᱟᱝ ᱥᱮᱨᱮᱧ ᱵᱚᱱ ᱟᱸᱡᱚᱢ ᱞᱮᱜᱮ ᱫᱟᱫᱟ ᱢᱚᱪᱟ ᱠᱷᱚᱱᱟᱜ᱾ ᱪᱚᱞᱚ᱾ ᱪᱮᱫ ᱥᱮᱨᱮᱧ ᱱᱤᱛᱚᱝ ᱫᱚ?